ᱯᱚᱭᱨᱟᱱᱤ ᱥᱳᱢᱵᱟᱨᱤ ᱢᱩᱨᱢᱩ ᱟᱨ ᱥᱟᱶᱛᱮᱱ ᱠᱚᱣᱟᱜ ᱦᱮᱲᱦᱮᱫ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮ ᱛᱟᱦᱮᱸ ᱠᱟᱱᱟ ᱯᱚᱭᱨᱟᱱᱤ ᱥᱳᱢᱵᱟᱨᱤ ᱢᱩᱨᱢᱩ᱾ ᱱᱤᱛᱚᱜ ᱫᱚ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱤᱥᱚᱢ ᱨᱮᱭᱟᱜ ᱩᱛᱱᱟᱹᱣ ᱞᱟᱹᱜᱤᱫ ᱟᱨᱦᱚᱸ ᱵᱟᱹᱲᱛᱤ ᱠᱟᱭᱛᱮ ᱛᱤᱨᱞᱟᱹ ᱠᱚᱣᱟᱜ ᱥᱮᱪᱮᱫᱚᱜ ᱟᱨ ᱚᱱᱟ ᱴᱷᱟᱶ ᱨᱮ ᱞᱟᱹᱜᱤᱫ ᱟᱨᱦᱚᱸ ᱵᱟᱹᱲᱛᱤ ᱠᱟᱭᱛᱮ ᱵᱤᱱᱤᱭᱳᱜᱽ ᱪᱮᱛᱟᱱ ᱜᱩᱨᱩᱛᱛᱚ ᱮᱢ ᱨᱮᱭᱟᱜ ᱠᱟᱛᱷᱟᱭ ᱢᱮᱱ ᱟᱠᱟᱫᱟ᱾ ᱢᱟᱫᱽᱨᱟᱡᱽ ᱡᱮᱜᱮᱛ ᱵᱤᱨᱫᱟᱹᱜᱟᱲ ᱨᱮᱭᱟᱜ 165 ᱥᱮᱨᱢᱟ ᱯᱩᱨᱟᱹᱣ ᱟᱱᱟᱜ ᱢᱤᱫ ᱦᱮᱞᱢᱮᱞ ᱨᱮ ᱥᱮᱴᱮᱨ ᱠᱟᱛᱮ ᱢᱟᱱᱚᱛᱟᱱ ᱫᱨᱚᱯᱚᱫᱤ ᱢᱩᱨᱢᱩ ᱫᱚ ᱚᱱᱟ ᱡᱮᱜᱮᱛ ᱵᱤᱨᱫᱟᱹᱜᱟᱲ ᱨᱮᱭᱟᱜ ᱟᱭᱢᱟ ᱞᱟᱦᱟᱱᱛᱤᱭᱟᱱᱟᱜ ᱠᱟᱹᱢᱤ ᱦᱚᱨᱟ ᱠᱚᱨᱮᱱᱟᱜ ᱧᱩᱢ ᱠᱟᱛᱮ ᱢᱮᱱ ᱟᱠᱟᱫᱟ ᱡᱮ ᱛᱤᱨᱞᱟᱹ ᱠᱚᱣᱟᱜ ᱠᱷᱮᱢᱚᱛᱟ ᱵᱟᱹᱰ ᱠᱟᱜ ᱨᱮ ᱢᱟᱫᱽᱨᱟᱡᱽ ᱡᱮᱜᱮᱛ ᱵᱤᱨᱫᱟᱹᱜᱟᱲ ᱫᱚ ᱟᱹᱰᱤ ᱱᱟᱯᱟᱭᱮ ᱠᱟᱹᱢᱤᱭᱮᱫ ᱠᱟᱱᱟ᱾ ᱱᱤᱭᱟᱹ ᱡᱮᱜᱮᱛ ᱵᱤᱨᱫᱟᱹᱜᱟᱲ ᱠᱷᱚᱱ ᱜᱮ ᱯᱮ ᱡᱚᱱᱟ ᱢᱟᱨᱮᱱ ᱨᱟᱥᱴᱨᱚᱯᱚᱛᱤ ᱥᱮ ᱫᱤᱥᱚᱢ ᱜᱚᱢᱠᱮ ᱦᱚᱸᱠᱚ ᱛᱮᱭᱟᱨ ᱞᱮᱱᱟ ᱢᱮᱱᱛᱮ ᱦᱚᱸ ᱩᱱᱤᱭ ᱧᱩᱢ ᱛᱚᱨᱟᱣ ᱟᱠᱟᱫᱟ᱾ ᱚᱢᱨᱤᱛ ᱵᱷᱟᱨᱚᱛ ᱥᱴᱮᱥᱚᱱ ᱯᱨᱚᱠᱚᱞᱯᱚ ᱠᱟᱹᱢᱤ ᱦᱚᱨᱟ ᱨᱮᱭᱟᱜ ᱥᱟᱛᱟᱢ ᱞᱮᱠᱟᱛᱮ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱵᱷᱤᱰᱤᱭᱳ ᱠᱚᱱᱯᱷᱟᱨᱮᱱᱥ ᱛᱟᱞᱟᱛᱮ ᱫᱤᱥᱚᱢ ᱨᱮᱭᱟᱜ 27 ᱜᱚᱴᱟᱝ ᱯᱚᱱᱚᱛ ᱟᱨ ᱠᱮᱱᱫᱨᱚᱣᱟᱜ ᱥᱟᱥᱚᱱ ᱛᱟᱹᱨᱤ ᱨᱮ ᱦᱮᱱᱟᱜ ᱴᱚᱴᱷᱟ ᱨᱮᱭᱟᱜ 508 ᱜᱚᱴᱟᱝ ᱨᱮᱞ ᱥᱴᱮᱥᱚᱱ ᱠᱚᱫᱚ ᱱᱟᱣᱟ ᱠᱟᱭᱛᱮ ᱡᱩᱛ ᱟᱹᱨᱩ ᱟᱨ ᱥᱟᱡᱟᱣ ᱨᱟᱠᱟᱵ ᱞᱟᱹᱜᱤᱫ ᱟᱱᱟᱜ ᱠᱟᱹᱢᱤᱭ ᱩᱰᱷᱟᱹᱣ ᱥᱟᱹᱜᱩᱱ ᱟᱠᱟᱫᱟ᱾ ᱱᱚᱣᱟ ᱱᱟᱣᱟ ᱠᱟᱭᱛᱮ ᱥᱟᱡᱟᱣ ᱨᱟᱠᱟᱵᱚᱜ ᱥᱴᱮᱥᱚᱱ ᱠᱚ ᱢᱩᱫᱽᱨᱮ ᱯᱚᱪᱷᱤᱢ ᱵᱟᱝᱞᱟ ᱯᱚᱱᱚᱛ ᱨᱮᱭᱟᱜ 37 ᱜᱚᱴᱟᱝ ᱥᱴᱮᱥᱚᱱ ᱥᱮᱞᱮᱫ ᱟᱠᱟᱱᱟ᱾ ᱡᱚᱞᱯᱟᱭᱜᱩᱲᱤ ᱡᱮᱞᱟ ᱨᱮᱭᱟᱜ ᱡᱚᱞᱯᱟᱭᱜᱩᱲᱤ ᱴᱟᱣᱩᱱ, ᱡᱚᱞᱯᱟᱭᱜᱩᱲᱤ ᱨᱳᱰ, ᱱᱤᱭᱩ ᱢᱟᱞ ᱡᱚᱝᱥᱚᱱ ᱨᱮᱞ ᱟᱨ ᱫᱷᱩᱯᱜᱩᱲᱤ, ᱱᱚᱣᱟ ᱠᱚ ᱯᱩᱱ ᱜᱚᱴᱟᱝ ᱥᱴᱮᱥᱚᱱ ᱨᱮᱭᱟᱜ ᱠᱟᱹᱢᱤ ᱩᱰᱷᱟᱹᱣ ᱨᱮ ᱱᱤᱭᱩ ᱡᱚᱞᱯᱟᱭᱜᱩᱲᱤ ᱨᱤᱱᱤᱡ ᱮᱰᱤᱟᱨᱮᱢ ᱢᱟᱱᱚᱛᱟᱱ ᱥᱚᱧᱡᱚᱭ ᱪᱤᱞᱣᱟᱨ, ᱡᱚᱞᱯᱟᱭᱜᱩᱲᱤ ᱛᱨᱤᱱᱚᱢᱩᱞ ᱠᱚᱝᱜᱨᱮᱥ ᱨᱤᱱᱤᱡ ᱮᱢᱮᱞᱮ ᱯᱨᱚᱫᱤᱯ ᱠᱩᱢᱟᱨ ᱵᱚᱨᱢᱟ, ᱡᱚᱞᱯᱟᱭᱜᱩᱲᱤ ᱵᱤᱡᱮᱯᱤ ᱨᱤᱱᱤᱡ ᱯᱟᱨᱥᱮᱛ ᱵᱟᱯᱤ ᱜᱳᱥᱟᱢᱤ ᱟᱨ ᱯᱚᱫᱽᱫᱚᱥᱨᱤ ᱥᱤᱨᱯᱟᱹᱭ ᱦᱟᱢᱮᱴ ᱟᱠᱟᱫ ᱥᱟᱨᱮᱝᱜᱤ ᱵᱟᱰᱚᱦᱤ ᱢᱚᱝᱜᱚᱞ ᱠᱟᱱᱛᱤ ᱨᱟᱭ ᱮᱢᱟᱱ ᱥᱮᱴᱮᱨ ᱠᱚ ᱛᱟᱦᱮᱸ ᱠᱟᱱᱟ᱾ ᱠᱳᱪᱵᱤᱦᱟᱨ ᱫᱤᱱᱦᱟᱴᱟ ᱥᱴᱮᱥᱚᱱ ᱨᱮᱭᱟᱜ ᱵᱷᱟᱨᱪᱩᱣᱟᱞ ᱩᱰᱷᱟᱹᱣ ᱟᱱᱟᱜ ᱟᱠᱷᱲᱟ ᱨᱮ ᱥᱮᱴᱮᱨᱮ ᱛᱟᱦᱮᱸ ᱠᱟᱱᱟ ᱠᱮᱱᱫᱨᱤᱭᱚ ᱥᱚᱨᱟᱥᱴᱨᱚ ᱥᱚᱦᱮᱫ ᱢᱚᱱᱛᱨᱤ ᱱᱤᱥᱤᱛ ᱯᱨᱟᱢᱟᱱᱤᱠ᱾ ᱩᱛᱛᱚᱨ ᱫᱤᱱᱟᱡᱽᱯᱩᱨ ᱤᱥᱞᱟᱢᱯᱩᱨ ᱨᱮᱭᱟᱜ ᱟᱞᱩᱣᱟᱵᱟᱲᱤ ᱨᱳᱰ ᱥᱴᱮᱥᱚᱱ, ᱩᱛᱛᱚᱨ 24 ᱯᱚᱨᱜᱚᱱᱟ ᱡᱮᱞᱟ ᱨᱮᱭᱟᱜ ᱪᱟᱸᱫᱽᱯᱟᱲᱟ ᱥᱴᱮᱥᱚᱱ, ᱱᱚᱫᱤᱭᱟ ᱡᱮᱞᱟ ᱨᱮᱭᱟᱜ ᱱᱚᱵᱚᱫᱤᱯ, ᱥᱟᱱᱛᱤᱯᱩᱨ, ᱠᱨᱤᱥᱱᱚᱱᱚᱜᱚᱨ ᱟᱨ ᱵᱤᱨᱵᱷᱩᱢ ᱡᱮᱞᱟ ᱨᱮᱭᱟᱜ ᱫᱚ ᱵᱳᱞᱯᱩᱨ ᱥᱟᱱᱛᱤᱱᱤᱠᱮᱛᱚᱱ ᱨᱮᱞ ᱥᱴᱮᱥᱚᱱ ᱠᱚᱫᱚ ᱡᱮᱜᱮᱛᱟᱹᱨᱤ ᱢᱟᱹᱱ ᱨᱮᱭᱟᱜ ᱞᱮᱠᱟᱛᱮ ᱵᱮᱱᱟᱣᱚᱜᱼᱟ ᱱᱚᱣᱟ ᱚᱢᱨᱤᱛ ᱵᱷᱟᱨᱚᱛ ᱥᱴᱮᱥᱚᱱ ᱯᱨᱚᱠᱚᱞᱯᱚ ᱠᱟᱹᱢᱤ ᱦᱚᱨᱟ ᱛᱟᱞᱟᱛᱮ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱚ ᱢᱤᱫ ᱞᱟᱦᱟᱱᱛᱤᱭᱟᱱ ᱢᱟᱨᱟᱝ ᱢᱚᱱᱛᱨᱤ ᱠᱟᱱᱟᱭ ᱢᱮᱱᱛᱮ ᱯᱚᱱᱚᱛ ᱜᱚᱢᱠᱮ ᱢᱟᱱᱚᱛᱟᱱ ᱥᱤ ᱵᱷᱤ ᱟᱱᱚᱱᱫ ᱵᱳᱥ ᱮ ᱢᱮᱱ ᱟᱠᱟᱫᱟ᱾ ᱚᱢᱨᱤᱛ ᱵᱷᱟᱨᱚᱛ ᱥᱴᱮᱥᱚᱱ ᱱᱚᱣᱟ ᱯᱨᱚᱠᱚᱞᱯᱚ ᱠᱟᱹᱢᱤ ᱦᱚᱨᱟ ᱨᱮ ᱯᱚᱪᱷᱤᱢ ᱵᱟᱝᱞᱟ ᱯᱚᱱᱚᱛ ᱨᱮᱭᱟᱜ 37 ᱜᱚᱴᱟᱝ ᱥᱴᱮᱥᱚᱱ ᱥᱟᱶᱛᱮ ᱜᱚᱴᱟ ᱫᱤᱥᱚᱢ ᱨᱮᱭᱟᱜ 508 ᱜᱚᱴᱟᱝ ᱨᱮᱞ ᱥᱴᱮᱥᱚᱱ ᱠᱚ ᱱᱟᱣᱟ ᱠᱟᱭᱛᱮ ᱡᱩᱛ ᱟᱹᱨᱩᱭ ᱠᱟᱹᱢᱤ ᱦᱚᱨᱟ ᱨᱮᱭᱟᱜ ᱩᱰᱷᱟᱹᱣᱟᱱ ᱟᱠᱷᱲᱟ ᱨᱮ ᱛᱮᱦᱮᱧ ᱠᱳᱞᱠᱟᱛᱟ ᱨᱮᱭᱟᱜ ᱥᱤᱭᱟᱞᱫᱟ ᱥᱴᱮᱥᱚᱱ ᱨᱮ ᱢᱤᱫ ᱟᱠᱷᱲᱟ ᱛᱟᱞᱟᱛᱮ ᱢᱟᱱᱚᱛᱟᱱ ᱥᱤ ᱵᱷᱤ ᱟᱱᱚᱱᱫ ᱵᱳᱥ ᱨᱮᱞ ᱫᱚ ᱫᱤᱥᱚᱢ ᱨᱮᱭᱟᱜ ᱡᱩᱜᱩᱫ ᱥᱮ ᱵᱚᱭᱦᱟ ᱥᱟᱹᱜᱟᱹᱭ ᱛᱚᱯᱚᱞᱟᱱ ᱪᱤᱱᱦᱟᱹ ᱠᱟᱱᱟ, ᱥᱟᱶᱛᱮ ᱵᱷᱟᱨᱚᱛ ᱨᱮᱭᱟᱜ ᱨᱮᱞ ᱡᱳᱜᱟᱡᱳᱜᱽ ᱯᱟᱱᱛᱷᱟ ᱫᱚ ᱫᱷᱟᱹᱨᱛᱤ ᱨᱮᱭᱟᱜ ᱡᱷᱚᱛᱚᱢ ᱠᱷᱚᱱ ᱞᱟᱹᱴᱩᱣᱟᱱᱟᱜ ᱠᱟᱱᱟ ᱟᱨ ᱢᱟᱨᱟᱝ ᱢᱚᱱᱛᱨᱤ ᱱᱚᱣᱟ ᱨᱮᱞ ᱤᱫᱤ ᱠᱟᱛᱮ ᱥᱟᱨᱟ ᱜᱷᱟᱹᱲᱤᱭ ᱠᱟᱹᱢᱤᱭᱮᱫᱟ ᱢᱮᱱᱛᱮ ᱦᱚᱸ ᱩᱱᱤ ᱢᱮᱱ ᱟᱠᱟᱫᱟ᱾ ᱚᱱᱟ ᱥᱟᱶᱛᱮ ᱧᱩᱢᱟᱱᱟᱜ ᱱᱟᱜᱟᱢ ᱟᱨ ᱞᱟᱠᱪᱟᱨ ᱞᱮᱠᱟᱛᱮ ᱯᱚᱪᱷᱤᱢ ᱵᱟᱝᱞᱟ ᱯᱚᱱᱚᱛ ᱨᱮᱭᱟᱜ ᱟᱹᱰᱤ ᱢᱟᱹᱱ ᱟᱱᱟᱜ ᱴᱷᱟᱶ ᱢᱮᱱᱟᱜᱼᱟ, ᱢᱮᱱᱠᱷᱟᱱ ᱱᱤᱛ ᱚᱠᱛᱚ ᱱᱚᱣᱟ ᱯᱚᱱᱚᱛ ᱨᱮ ᱦᱤᱯᱤᱥᱠᱟᱹ ᱟᱨ ᱵᱮᱱᱤᱭᱟᱢ ᱟᱹᱰᱤ ᱵᱟᱹᱲᱛᱤ ᱫᱤᱥᱟᱹ ᱧᱟᱢᱚᱜ ᱠᱟᱱ ᱦᱚᱛᱮᱛᱮ ᱩᱱᱤ ᱫᱚ ᱢᱟᱱᱚᱛᱟᱱ ᱨᱮᱞ ᱢᱚᱱᱛᱨᱤ ᱴᱷᱮᱱ ᱵᱟᱝᱞᱟ ᱠᱷᱚᱱ ᱢᱤᱫᱴᱟᱝ ᱯᱤᱥ ᱢᱮᱱᱮ ᱥᱟᱱᱛᱤ ᱱᱤᱨᱟᱹᱭ ᱱᱚᱣᱟ ᱧᱩᱛᱩᱢ ᱛᱮ ᱨᱮᱞ ᱜᱟᱹᱰᱤ ᱪᱟᱜ ᱪᱟᱞᱟᱣ ᱞᱟᱹᱜᱤᱫ ᱥᱟᱶᱛᱮ ᱪᱟᱥ ᱟᱱᱟᱜ ᱫᱩᱨᱤᱵᱽ ᱟᱨ ᱵᱟᱜᱽᱣᱟᱱ ᱨᱮ ᱪᱟᱥᱚᱜ ᱱᱚᱝᱠᱟᱱ ᱫᱩᱨᱤᱵᱽ ᱠᱚ ᱥᱟᱜᱟᱲ ᱫᱤᱥᱟᱹ ᱢᱤᱫᱴᱟᱝ ᱠᱤᱥᱟᱱ ᱮᱠᱥᱯᱨᱮᱥ ᱨᱮᱞ ᱜᱟᱹᱰᱤ ᱪᱟᱜ ᱪᱟᱞᱟᱣ ᱞᱟᱹᱜᱤᱫ ᱦᱚᱸᱭ ᱟᱨᱚᱡ ᱟᱠᱟᱱᱟ ᱢᱮᱱᱛᱮ ᱩᱱᱤᱭ ᱥᱚᱫᱚᱨ ᱟᱠᱟᱫᱟ᱾ ᱠᱮᱱᱫᱨᱤᱭᱚ ᱥᱚᱨᱠᱟᱨ ᱠᱟᱹᱣᱰᱤ ᱟᱹᱨᱤ ᱞᱮᱠᱟᱛᱮ ᱯᱚᱪᱷᱤᱢ ᱵᱟᱝᱞᱟ ᱯᱚᱱᱚᱛ ᱵᱟᱝ ᱮ ᱜᱚᱲᱚ ᱥᱚᱯᱚᱦᱚᱫ ᱮ ᱠᱟᱱ ᱨᱮᱭᱟᱜ ᱯᱨᱚᱛᱤᱵᱟᱫ ᱞᱮᱠᱟᱛᱮ ᱛᱨᱤᱱᱚᱢᱩᱞ ᱠᱚᱝᱜᱨᱮᱥ ᱯᱟᱦᱴᱟ ᱠᱷᱚᱱ ᱛᱮᱦᱮᱧ ᱯᱚᱱᱚᱛ ᱡᱟᱠᱟᱛ ᱨᱮ ᱫᱷᱚᱨᱱᱟ ᱫᱩᱲᱩᱵ ᱠᱟᱹᱢᱤ ᱦᱚᱨᱟ ᱥᱟᱯᱲᱟᱣ ᱞᱮᱱᱟ᱾ ᱯᱚᱱᱚᱛ ᱨᱮᱭᱟᱜ ᱟᱭᱢᱟ ᱜᱚᱴᱟᱝ ᱵᱞᱚᱠ ᱠᱚᱨᱮ ᱛᱤᱠᱤᱱ 12 ᱴᱟᱲᱟᱝ ᱠᱷᱚᱱ ᱛᱟᱨᱟᱥᱤᱧ 4 ᱴᱟᱲᱟᱝ ᱦᱟᱹᱵᱤᱡ ᱠᱮᱱᱫᱨᱚ ᱥᱚᱨᱠᱟᱨ ᱯᱟᱦᱴᱟ ᱠᱷᱚᱱ ᱯᱚᱱᱚᱛ ᱠᱟᱹᱣᱰᱤ ᱵᱟᱝ ᱮ ᱮᱢ ᱥᱚᱯᱚᱦᱚᱫᱮ ᱠᱟᱱ ᱤᱫᱤ ᱠᱟᱛᱮ ᱱᱚᱣᱟ ᱯᱨᱚᱛᱤᱵᱟᱫ ᱠᱟᱹᱢᱤ ᱦᱚᱨᱟ ᱫᱚ ᱛᱚᱸᱜᱮ ᱛᱟᱦᱮᱸ ᱠᱟᱱᱟ᱾ ᱠᱳᱞᱠᱟᱛᱟ ᱩᱞᱴᱟᱹᱰᱟᱸᱜᱟ ᱨᱮᱭᱟᱜ ᱫᱷᱚᱨᱱᱟ ᱫᱩᱯᱲᱩᱵ ᱢᱚᱧᱪᱚ ᱨᱮ ᱛᱨᱤᱱᱚᱢᱩᱞ ᱠᱚᱝᱜᱨᱮᱥ ᱨᱤᱱᱤᱡ ᱯᱚᱱᱚᱛ ᱥᱩᱛᱨᱮᱛ ᱠᱩᱱᱟᱞ ᱜᱷᱳᱥ, ᱪᱮᱛᱞᱟ ᱨᱮᱭᱟᱜ ᱫᱷᱚᱨᱱᱟ ᱢᱚᱧᱪᱚ ᱨᱮᱫᱚ ᱠᱳᱞᱠᱟᱛᱟ ᱨᱤᱱᱤᱡ ᱢᱮᱭᱚᱨ ᱯᱷᱤᱨᱦᱟᱫ ᱦᱟᱠᱤᱢ, ᱵᱟᱜᱽᱵᱟᱡᱟᱨ ᱫᱷᱚᱨᱱᱟ ᱢᱚᱧᱪᱚ ᱨᱮ ᱢᱚᱱᱛᱨᱤ ᱥᱚᱥᱤ ᱯᱟᱸᱡᱟ, ᱵᱚᱨᱟᱱᱚᱜᱚᱨ ᱨᱮᱫᱚ ᱚᱸᱰᱮᱱᱤᱡ ᱮᱢᱮᱞᱮ ᱛᱟᱯᱚᱥ ᱨᱟᱭ ᱟᱨ ᱥᱚᱞᱴ ᱞᱮᱠ ᱨᱮᱭᱟᱜ ᱯᱨᱚᱛᱤᱵᱟᱫ ᱫᱷᱚᱨᱱᱟ ᱢᱚᱧᱪᱚ ᱨᱮᱫᱚ ᱯᱚᱱᱚᱛ ᱫᱚᱢᱠᱚᱲ ᱰᱤᱯᱟᱹᱲ ᱨᱤᱱᱤᱡ ᱢᱚᱱᱛᱨᱤ ᱥᱩᱡᱤᱛ ᱵᱚᱥᱩ ᱛᱟᱠᱚ ᱥᱮᱴᱮᱨ ᱠᱚ ᱛᱟᱦᱮᱸ ᱠᱟᱱᱟ᱾ ᱱᱚᱣᱟ ᱯᱨᱚᱛᱤᱵᱟᱫ ᱫᱷᱚᱨᱱᱟ ᱢᱚᱧᱪᱚ ᱠᱷᱚᱱ ᱠᱳᱞᱠᱟᱛᱟ ᱨᱤᱱᱤᱡ ᱢᱮᱭᱚᱨ ᱯᱷᱤᱨᱦᱟᱫ ᱦᱟᱠᱤᱢ ᱠᱮᱱᱫᱨᱚ ᱥᱚᱨᱠᱟᱨ ᱵᱤᱨᱩᱫᱽ ᱨᱮ ᱞᱟᱹᱞᱤᱥ ᱠᱟᱛᱮ ᱢᱮᱱ ᱟᱠᱟᱫᱟ ᱡᱮ ᱮᱠᱮᱱ ᱨᱟᱡᱽᱟᱹᱨᱤ ᱚᱡᱮ ᱛᱮ ᱠᱮᱱᱫᱨᱚ ᱨᱮ ᱦᱮᱱᱟᱭ ᱵᱤᱡᱮᱯᱤ ᱥᱚᱨᱠᱟᱨ ᱫᱚ ᱯᱚᱪᱷᱤᱢ ᱵᱟᱝᱞᱟ ᱯᱚᱱᱚᱛᱟᱜ ᱦᱚᱠ ᱨᱮᱭᱟᱜ ᱯᱟᱣᱱᱟ ᱠᱟᱹᱣᱰᱤ 1,17,000 ᱠᱟᱨᱳᱲ ᱴᱟᱠᱟ ᱟᱴᱚᱠ ᱠᱟᱛᱮᱭ ᱫᱚᱦᱚ ᱟᱠᱟᱫᱟ᱾ ᱱᱚᱛᱮ ᱦᱟᱣᱲᱟ ᱢᱚᱭᱫᱟᱱ ᱢᱮᱴᱨᱳ ᱪᱮᱱᱮᱞ ᱥᱟᱢᱟᱝ ᱨᱮ ᱱᱚᱣᱟ ᱫᱷᱚᱨᱱᱟ ᱯᱨᱚᱛᱤᱵᱟᱫ ᱢᱚᱧᱪᱚ ᱨᱮ ᱯᱚᱱᱚᱛ ᱨᱤᱱᱤᱡ ᱥᱚᱢᱚᱵᱟᱭ ᱰᱤᱯᱟᱹᱲ ᱢᱚᱱᱛᱨᱤ ᱚᱨᱩᱯ ᱨᱟᱭ, ᱛᱨᱤᱱᱚᱢᱩᱞ ᱠᱚᱝᱜᱨᱮᱥ ᱞᱤᱰᱟᱨ ᱥᱮᱢᱚᱞ ᱢᱤᱛᱨᱚ, ᱢᱨᱤᱱᱟᱞ ᱫᱟᱥ ᱮᱢᱟᱱ ᱥᱮᱴᱮᱨ ᱠᱚ ᱛᱟᱦᱮᱸ ᱠᱟᱱᱟ᱾ ᱯᱚᱱᱚᱛ ᱨᱮᱭᱟᱜ ᱟᱛᱳ ᱠᱚᱨᱮᱱᱟᱜ ᱦᱚᱲᱢᱚ ᱥᱟᱶᱟᱨ ᱯᱟᱱᱛᱷᱟ ᱩᱛᱱᱟᱹᱣ ᱫᱤᱥᱟᱹ ᱟᱭᱢᱟ ᱜᱚᱴᱟᱝ ᱡᱮᱞᱟ ᱠᱚ ᱨᱮᱭᱟᱜ ᱜᱨᱟᱢᱤᱱ ᱦᱟᱥᱯᱟᱛᱟᱞ ᱠᱚᱫᱚ ᱡᱮᱞᱟ ᱦᱟᱥᱯᱟᱛᱟᱞ ᱢᱟᱹᱱ ᱛᱷᱚᱠ ᱨᱮᱭᱟᱜ ᱞᱮᱠᱟᱛᱮ ᱛᱮᱭᱟᱨ ᱞᱟᱹᱜᱤᱫ ᱯᱚᱱᱚᱛ ᱥᱚᱨᱠᱟᱨ ᱫᱚ ᱥᱤᱫᱽᱫᱷᱟᱱᱛᱚᱭ ᱦᱟᱛᱟᱣ ᱟᱠᱟᱫᱟ᱾ ᱱᱚᱣᱟ ᱠᱟᱹᱢᱤ ᱦᱚᱨᱟ ᱛᱟᱞᱟᱛᱮ ᱢᱟᱞᱫᱟ ᱨᱮᱭᱟᱜ ᱜᱟᱡᱚᱞ ᱦᱟᱥᱯᱟᱛᱟᱞ, ᱩᱛᱛᱚᱨ ᱫᱤᱱᱟᱡᱽᱯᱩᱨ ᱤᱴᱟᱦᱟᱨ ᱵᱞᱚᱠ ᱨᱮᱭᱟᱜ ᱪᱩᱲᱟᱢᱚᱱ ᱯᱨᱟᱛᱷᱚᱢᱤᱠ ᱥᱟᱥᱛᱷᱚ ᱠᱮᱱᱫᱨᱚ, ᱫᱚᱠᱷᱤᱱ 24 ᱯᱚᱨᱜᱚᱱᱟ ᱡᱮᱞᱟ ᱡᱚᱭᱱᱚᱜᱚᱨ 1 ᱱᱚᱢᱵᱚᱨ ᱵᱞᱚᱠ ᱨᱮᱭᱟᱜ ᱯᱩᱨᱩᱵ ᱜᱟᱵᱵᱮᱲᱤᱭᱟᱹ ᱯᱨᱟᱭᱢᱟᱨᱤ ᱦᱮᱞᱛᱷ ᱥᱮᱱᱴᱟᱨ, ᱱᱚᱫᱤᱭᱟ ᱵᱮᱛᱷᱩᱣᱟ ᱰᱚᱦᱚᱨᱤ ᱯᱨᱟᱭᱢᱟᱨᱤ ᱦᱮᱞᱛᱷ ᱥᱮᱱᱴᱟᱨ ᱠᱚᱫᱚ ᱡᱮᱞᱟ ᱛᱟᱹᱨᱤ ᱦᱟᱥᱯᱟᱛᱟᱞ ᱞᱮᱠᱟᱛᱮ ᱵᱮᱱᱟᱣ ᱥᱟᱶᱛᱮ ᱨᱩᱜᱤ ᱠᱚ ᱞᱟᱹᱜᱤᱫ ᱵᱤᱪᱷᱱᱟᱹ ᱠᱚᱦᱚᱸ ᱚᱸᱰᱮ ᱵᱟᱲᱦᱟᱣ ᱦᱩᱭᱩᱜ ᱠᱟᱱᱟ ᱢᱮᱱᱛᱮ ᱯᱚᱱᱚᱛ ᱦᱚᱲᱢᱚ ᱥᱟᱶᱟᱨ ᱰᱤᱯᱟᱨᱴ ᱯᱟᱦᱴᱟ ᱠᱷᱚᱱ ᱥᱚᱫᱚᱨ ᱟᱠᱟᱱᱟ᱾ ᱢᱟᱦᱫᱮᱨ ᱡᱟᱹᱨᱩᱢ ᱢᱟᱦᱟ ᱦᱤᱞᱳᱜ ᱠᱳᱞᱠᱟᱛᱟ ᱵᱮᱦᱟᱞᱟ ᱨᱮ ᱰᱟᱦᱟᱨ ᱵᱮᱜᱷᱚᱴᱚᱱ ᱛᱮ ᱥᱚᱨᱚᱱᱤᱞ ᱥᱚᱨᱠᱟᱨ ᱧᱩᱛᱩᱢᱟᱱ ᱢᱤᱫᱴᱟᱝ ᱥᱠᱩᱞ ᱜᱤᱫᱽᱨᱟᱹᱣᱟᱜ ᱜᱩᱡᱩᱜ ᱜᱷᱚᱴᱚᱱ ᱨᱮ ᱯᱩᱞᱤᱥᱟᱜ ᱜᱟᱹᱰᱤ ᱨᱮ ᱥᱮᱸᱜᱮᱞ ᱡᱚᱰᱤ ᱥᱟᱶᱛᱮ ᱵᱟᱥ ᱜᱟᱹᱰᱤ ᱫᱟᱞ ᱨᱟᱹᱯᱩᱫ ᱜᱷᱚᱴᱚᱱ ᱥᱟᱞᱟᱜ ᱡᱚᱯᱲᱟᱣ ᱛᱮ ᱛᱚᱞ ᱟᱠᱟᱫ ᱠᱚ 27 ᱡᱚᱱᱟ ᱫᱚ ᱦᱚᱞᱟ ᱟᱞᱤᱯᱩᱨ ᱠᱳᱨᱴ ᱨᱮᱠᱚ ᱥᱟᱢᱟᱝ ᱞᱮᱫ ᱠᱚᱨᱮ ᱵᱤᱪᱟᱹᱨᱤᱭᱟᱹ ᱫᱚ ᱩᱱᱠᱩ ᱢᱩᱫᱽᱨᱮ 25 ᱡᱚᱱᱟ ᱫᱚ ᱫᱟᱨᱟᱠᱟᱱ 9 ᱟᱜᱚᱥᱴ ᱦᱟᱹᱵᱤᱡ ᱯᱩᱞᱤᱥᱟᱜ ᱦᱮᱯᱟᱡᱚᱛ ᱨᱮ ᱫᱚᱦᱚ ᱞᱟᱹᱜᱤᱫ ᱦᱩᱠᱩᱢᱮ ᱮᱢ ᱟᱠᱟᱫᱟ᱾ ᱵᱷᱟᱨᱚᱛ ᱟᱨ ᱳᱭᱮᱥᱴ ᱤᱱᱰᱤᱡᱽ ᱛᱟᱞᱟᱨᱮ ᱦᱩᱭᱩᱜ ᱠᱟᱱ T20 series ᱨᱮᱭᱟᱜ ᱫᱚᱥᱟᱨ ᱢᱮᱪ ᱨᱮ ᱛᱮᱦᱮᱧ ᱵᱷᱟᱨᱚᱛ ᱟᱨ ᱳᱭᱮᱥᱴ ᱤᱱᱰᱤᱡᱽ ᱫᱚᱠᱤᱱ ᱠᱷᱮᱞᱟ᱾ ᱠᱷᱮᱞᱳᱰ ᱫᱚ ᱮᱛᱚᱦᱚᱵᱚᱜᱼᱟ ᱠᱮᱫᱳ 8 ᱴᱟᱲᱟᱝ ᱨᱮ᱾ ᱢᱚᱬᱮ ᱢᱮᱪ ᱟᱱᱟᱜ ᱱᱚᱣᱟ T20 series ᱨᱮ ᱱᱤᱛ ᱦᱟᱹᱵᱤᱡ ᱳᱭᱮᱥᱴ ᱤᱱᱰᱤᱡᱽ ᱫᱚ 1-0 ᱛᱮᱭ ᱢᱟᱲᱟᱝ ᱟᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱢᱚᱭᱱᱟ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱟᱭᱳ ᱟᱹᱥᱩᱞ ᱠᱩᱸᱭᱰᱤ ᱢᱤᱨᱩᱭ ᱩᱰᱟᱹᱣᱮᱱ ᱫᱚ, ᱵᱟᱵᱟᱭ ᱯᱷᱟᱨᱠᱟᱣᱮᱱ ᱫᱚ, ᱩᱰᱟᱹᱣᱮᱱ ᱫᱚ, ᱵᱟᱵᱟᱭ ᱯᱷᱟᱨᱠᱟᱣᱮᱱ ᱫᱚ᱾ ᱢᱟᱱᱰᱤ ᱟᱨ ᱥᱟᱶᱛᱮᱱ ᱠᱚᱣᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱢᱚᱭᱱᱟ ᱢᱟᱱᱰᱤ ᱟᱨ ᱥᱩᱱᱫᱚᱨᱤ ᱦᱟᱸᱥᱫᱟ᱾ ᱱᱤᱭᱟᱹ ᱛᱟᱭᱚᱢ ᱟᱸᱡᱚᱢ ᱛᱟᱵᱚᱱ ᱯᱮ ᱥᱟᱶᱛᱟ ᱨᱮᱭᱟᱜ ᱟᱹᱨᱩ ᱪᱤᱛᱟᱹᱨ ᱱᱟᱣᱟ ᱥᱟᱛᱟᱢ ᱵᱟᱵᱚᱛ ᱱᱚᱢᱨᱚ ᱪᱚᱨᱚᱱ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚ ᱪᱚᱱᱫᱨᱚ ᱢᱳᱦᱚᱱ ᱢᱟᱱᱰᱤ᱾ ᱥᱟᱶᱛᱟ ᱨᱮᱭᱟᱜ ᱟᱹᱨᱩ ᱪᱤᱛᱟᱹᱨ ᱵᱟᱵᱚᱛ ᱛᱮ ᱜᱟᱞᱢᱟᱨᱟᱣ ᱞᱟᱹᱜᱤᱫ ᱛᱮ ᱛᱮᱦᱮᱧ ᱫᱚ ᱱᱮᱣᱛᱟ ᱦᱩᱭ ᱟᱠᱟᱱᱟ ᱢᱤᱫ ᱜᱟᱹᱠᱷᱩᱲᱤᱭᱟᱹ ᱢᱟᱱᱚᱛᱟᱱ ᱱᱚᱢᱨᱚ ᱪᱚᱨᱚᱱ ᱦᱟᱸᱥᱫᱟ᱾ ᱢᱟ, ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱭᱟ, ᱟᱢᱟᱜ ᱠᱤ ᱢᱚᱱᱮ ᱦᱩᱭᱩᱜᱼᱟ ᱡᱮ ᱥᱟᱶᱛᱟ ᱟᱹᱨᱩᱜ ᱠᱟᱱᱟ ᱥᱮ ᱪᱤᱛᱟᱹᱨ ᱵᱟᱫᱟᱞᱚᱜ ᱠᱟᱱᱟ, ᱚᱱᱠᱟ ᱧᱮᱞᱚᱜᱚᱜ ᱠᱟᱱᱟ? ᱛᱮᱦᱮᱧ ᱜᱟᱯᱟ ᱡᱟᱦᱟᱸ ᱧᱮᱞᱚᱜ ᱠᱟᱱᱟ, ᱱᱚᱣᱟ ᱨᱮᱫᱚ ᱥᱟᱶᱛᱟ ᱨᱮᱱᱟᱜ ᱪᱤᱛᱟᱹᱨ ᱠᱚ ᱟᱹᱰᱤᱜᱟᱱ ᱟᱹᱨᱩ ᱯᱷᱮᱨᱟᱣ ᱤᱫᱤᱜ ᱠᱟᱱᱟ, ᱵᱚᱫᱚᱞᱚᱜ ᱠᱟᱱᱟ᱾ ᱚᱱᱟ ᱠᱚᱫᱚ ᱦᱩᱭᱩᱜ ᱠᱟᱱᱟ ᱵᱟᱯᱞᱟ ᱨᱮᱱᱟᱜ ᱟᱹᱱ ᱟᱹᱨᱤ ᱠᱚ, ᱦᱮᱸ᱾ ᱵᱚᱸᱜᱟ ᱵᱩᱨᱩ ᱠᱚ, ᱧᱩᱛᱩᱢ ᱪᱷᱟᱹᱴᱭᱟᱹᱨ ᱠᱚ, ᱦᱮᱸ᱾ ᱜᱚᱰ ᱡᱚᱦᱟᱨ ᱠᱚ᱾ ᱦᱮᱸ᱾ ᱟᱫᱚ ᱱᱚᱜᱼᱚ ᱱᱚᱣᱟ ᱠᱚ ᱟᱹᱨᱩ ᱯᱷᱮᱨᱟᱣ ᱧᱮᱞᱚᱜ ᱠᱟᱱᱟ᱾ ᱮᱱᱮᱡ ᱥᱮᱨᱮᱧ ᱨᱮᱦᱚᱸ ᱮᱱᱮᱡ ᱥᱮᱨᱮᱧ ᱨᱮᱦᱚᱸ ᱧᱮᱞᱚᱜ ᱠᱟᱱᱟ᱾ ᱟᱫᱚ ᱱᱤᱛ ᱚᱱᱮ ᱚᱱᱟ ᱟᱹᱨᱩ ᱯᱷᱮᱨᱟᱣ, ᱥᱮᱫᱟᱭ ᱚᱠᱟ ᱦᱟᱯᱲᱟᱢ ᱠᱚ ᱠᱚ ᱛᱚᱞ ᱦᱚᱴᱚ ᱟᱠᱟᱜᱼᱟ, ᱦᱮᱸ᱾ ᱵᱤᱦᱟ ᱵᱟᱯᱞᱟ ᱨᱮᱱᱟᱜ ᱟᱹᱱ ᱟᱹᱨᱤ, ᱡᱩᱫᱤ ᱵᱚᱱ ᱞᱟᱹᱭᱟ, ᱱᱤᱛᱚᱜ ᱧᱮᱞᱚᱜ ᱠᱟᱱᱟ ᱟᱹᱰᱤ ᱴᱷᱮᱱ ᱜᱮ ᱡᱟᱦᱟᱸ ᱧᱮᱞ ᱧᱮᱯᱮᱞ ᱵᱚᱱ ᱪᱟᱞᱟᱜ ᱠᱟᱱᱟ, ᱦᱮᱸ᱾ ᱡᱚᱢ ᱧᱩ ᱦᱚᱨᱚᱜ ᱪᱤᱱ, ᱟᱫᱚ ᱚᱸᱰᱮ ᱦᱚᱸ ᱱᱚᱣᱟ ᱨᱩᱯᱟᱹ ᱢᱟᱞᱟ ᱥᱮ ᱵᱟᱠᱷᱟᱱ ᱨᱩᱯᱟᱹ ᱢᱩᱫᱟᱹᱢ, ᱱᱚᱜᱼᱚ ᱱᱚᱝᱠᱟᱱᱟᱜ ᱛᱮᱠᱚ ᱦᱚᱨᱚᱜ ᱪᱤᱱᱮᱫ ᱠᱚᱣᱟ᱾ ᱪᱤᱱᱚᱜ ᱠᱟᱱᱟ, ᱟᱪᱪᱷᱟ᱾ ᱢᱮᱱᱠᱷᱟᱱ ᱚᱱᱟ ᱫᱚ ᱟᱵᱚᱣᱟᱜ ᱟᱹᱨᱤ ᱨᱮᱫᱚ ᱵᱟᱹᱪᱩᱜ ᱟᱱᱟ᱾ ᱟᱪᱪᱷᱟ᱾ ᱟᱵᱚ ᱫᱚ ᱥᱮᱫᱟᱭ ᱦᱟᱯᱲᱟᱢ ᱠᱚᱜᱮ ᱫᱚᱦᱚ ᱦᱚᱴᱚ ᱟᱠᱟᱜᱼᱟ, ᱠᱟᱴ ᱢᱟᱞᱟ ᱟᱨ ᱵᱟᱝᱠᱷᱟᱱ ᱵᱮᱞ ᱢᱟᱞᱟ᱾ ᱱᱚᱜᱼᱚ ᱱᱚᱣᱟ ᱛᱮ ᱦᱚᱨᱚᱜ ᱪᱤᱱ ᱦᱩᱭᱩᱜ ᱟᱨ ᱛᱟᱦᱮᱸᱫ᱾ ᱠᱤᱪᱨᱤᱡ ᱢᱟ ᱟᱨᱟᱜ ᱟᱞᱛᱟ ᱯᱟᱹᱲ ᱥᱟᱹᱲᱤ, ᱚᱱᱟ ᱥᱟᱥᱟᱝᱟᱜ, ᱚᱱᱟ ᱠᱚ ᱮᱢᱟᱭᱟ ᱩᱱᱤ ᱠᱚᱲᱟ ᱜᱤᱫᱽᱨᱟᱹ ᱠᱷᱟᱱ ᱫᱚ ᱫᱷᱩᱛᱤ, ᱟᱨ ᱵᱟᱹᱦᱩ ᱠᱩᱲᱤ ᱜᱤᱫᱽᱨᱟᱹ ᱱᱟᱦᱟᱜ ᱡᱟᱦᱟᱸᱭ ᱵᱚᱱ ᱧᱮᱞᱮ ᱠᱟᱱᱟ, ᱩᱱᱤ ᱠᱷᱟᱱ ᱫᱚ ᱢᱟᱹᱭ ᱜᱤᱫᱽᱨᱟᱹ, ᱩᱱᱤ ᱠᱷᱟᱱ ᱫᱚ ᱟᱞᱛᱟ ᱯᱟᱹᱲ ᱥᱟᱹᱲᱤ᱾ ᱱᱚᱜᱼᱚ ᱱᱚᱣᱟ ᱟᱛᱮ ᱦᱚᱨᱚᱜ ᱪᱤᱱ᱾ ᱟᱨ ᱢᱤᱫᱴᱟᱝ ᱠᱷᱟᱸᱰᱟ ᱞᱩᱜᱽᱲᱤ᱾ ᱱᱚᱜᱼᱚ ᱱᱚᱣᱟ ᱡᱟᱦᱟᱱᱟᱜ ᱠᱷᱟᱸᱰᱟ ᱞᱩᱜᱽᱲᱤ᱾ ᱠᱷᱟᱸᱰᱟ ᱞᱩᱜᱽᱲᱤ ᱨᱮᱱᱟᱜ ᱪᱚᱞᱚᱛ ᱵᱟᱹᱭ ᱵᱟᱹᱭᱛᱮ ᱢᱩᱪᱟᱹᱫᱚᱜ ᱠᱟᱱᱟ᱾ ᱱᱤᱛᱚᱜ ᱢᱟ ᱦᱟᱱᱟ ᱠᱚᱞᱮᱡᱽ ᱥᱟᱹᱲᱤ ᱠᱚ ᱮᱢᱟ ᱠᱚ ᱠᱟᱱᱟ᱾ ᱱᱚᱣᱟ ᱫᱚ ᱢᱮᱱᱠᱷᱟᱱ ᱥᱟᱶᱛᱟ ᱨᱮᱱᱟᱜ ᱟᱹᱰᱤ ᱢᱟᱨᱟᱝ ᱜᱮ ᱢᱤᱫᱴᱟᱝ ᱟᱹᱨᱩ ᱯᱷᱮᱨᱟᱣ ᱠᱟᱱᱟ᱾ ᱱᱚᱣᱟ ᱟᱹᱨᱩ ᱯᱷᱮᱨᱟᱣ ᱞᱮᱱᱠᱷᱟᱱ ᱟᱵᱚ ᱛᱟᱭᱚᱢ ᱫᱟᱨᱟᱢ ᱨᱮ ᱟᱵᱚᱣᱟᱜ ᱥᱟᱶᱛᱟ ᱦᱚᱭᱛᱳ ᱵᱟᱹᱭ ᱵᱟᱹᱭᱛᱮ ᱟᱫᱚ ᱵᱟᱢ ᱵᱩᱡᱷᱟᱹᱣ ᱫᱟᱲᱮᱭᱟᱜᱼᱟ ᱱᱚᱣᱟ ᱫᱚ ᱚᱠᱚᱭᱟᱜ ᱵᱟᱯᱞᱟ ᱦᱩᱭᱩᱜ ᱠᱟᱱᱟ, ᱫᱤᱠᱩᱣᱟᱜ ᱥᱮ ᱥᱟᱱᱛᱟᱲᱟᱜ᱾ ᱟᱨ ᱱᱚᱣᱟ ᱢᱤᱫᱴᱟᱝ ᱪᱤᱛᱟᱹᱨ ᱧᱮᱞᱚᱜ ᱠᱟᱱᱟ ᱜᱚᱱᱯᱚᱱ ᱮᱯᱮᱢ ᱪᱟᱯᱟᱞ ᱨᱮ᱾ ᱚᱱᱟ ᱦᱚᱸ ᱟᱹᱰᱤ ᱢᱟᱨᱟᱝ᱾ ᱟᱫᱚ ᱚᱱᱟ ᱠᱚᱫᱚ ᱱᱤᱛᱚᱜ ᱫᱚ ᱢᱟᱲᱟᱝ ᱚᱠᱟ ᱠᱚ ᱛᱟᱦᱮᱸ ᱠᱟᱱ ᱫᱚ, ᱚᱱᱟ ᱢᱟ ᱚᱱᱠᱟ ᱢᱮᱱᱟᱜ ᱜᱮ ᱢᱟᱲᱟᱝᱟᱜ᱾ ᱟᱫᱚ ᱱᱤᱛᱚᱜ ᱫᱚ ᱱᱚᱣᱟ ᱵᱟᱹᱭ ᱵᱟᱹᱭ ᱛᱮᱠᱚ ᱟᱹᱨᱩ ᱤᱫᱤᱭᱮᱫᱼᱟ᱾ ᱦᱮᱸ᱾ ᱟᱫᱚ ᱱᱚᱜᱼᱚ ᱱᱚᱣᱟ ᱟᱹᱯᱟᱹᱨᱩ ᱡᱤᱱᱤᱥ ᱛᱮᱫ, ᱯᱚᱱ ᱯᱚᱥᱟᱣᱱᱤ, ᱥᱮ ᱵᱟᱠᱷᱟᱱ ᱱᱚᱜᱼᱚ ᱱᱚᱣᱟ ᱠᱷᱟᱸᱰᱟ ᱞᱩᱜᱽᱲᱤ ᱱᱟᱦᱟᱜ ᱮᱱᱟᱝ ᱚᱠᱟᱧ ᱞᱟᱹᱭᱮᱫ ᱫᱚ᱾ ᱟᱫᱚ ᱱᱤᱛᱚᱜ ᱡᱩᱫᱤ ᱠᱷᱟᱸᱰᱟ ᱵᱟᱫᱟᱞ ᱛᱮ ᱦᱟᱱᱮ ᱠᱚᱞᱮᱡᱽ ᱥᱟᱹᱲᱤᱜᱼᱟ, ᱛᱟᱦᱚᱞᱮ ᱱᱚᱰᱮ ᱢᱤᱫᱴᱟᱝ ᱚᱱᱟ ᱮᱯᱮᱢ ᱡᱚᱠᱷᱚᱡ ᱮᱴᱟᱜ ᱞᱮᱠᱟ ᱧᱮᱞᱚᱜ ᱠᱟᱱᱟ᱾ ᱟᱨ ᱱᱮᱛᱟᱨ ᱫᱚ ᱚᱱᱟ ᱚᱠᱟ ᱠᱟᱹᱴᱷᱩᱣᱟᱹ ᱠᱚ ᱢᱮᱛᱟᱜ ᱠᱟᱱ, ᱵᱟᱹᱴᱤ, ᱟᱫᱚ ᱱᱚᱣᱟ ᱦᱚᱸ ᱢᱟᱠᱚ ᱮᱢᱮᱫ ᱜᱮ᱾ ᱟᱫᱚ ᱚᱱᱟ ᱥᱟᱞᱟᱜ ᱛᱮ ᱱᱤᱛ ᱟᱨᱦᱚᱸ ᱵᱟᱹᱲᱛᱤ ᱠᱚ ᱮᱢ ᱡᱩᱴᱤᱡᱟᱜ ᱠᱟᱱᱟ, ᱚᱱᱟ ᱫᱟᱱ ᱥᱟᱡᱽ ᱠᱚ ᱪᱮᱫ ᱪᱮᱫ ᱦᱟᱱᱟ, ᱢᱟᱱᱮ ᱰᱤᱢᱟᱱᱰ ᱥᱮᱫ ᱞᱮᱠᱟᱱᱟᱜ ᱥᱟᱦᱮᱵᱽ ᱨᱚᱲ ᱛᱮ ᱱᱚᱰᱮᱧ ᱞᱟᱹᱭ ᱛᱟᱨᱟᱭᱟ᱾ ᱟᱫᱚ ᱚᱱᱟ ᱦᱚᱸ ᱢᱤᱫᱴᱟᱝ ᱠᱚ ᱪᱚᱞᱚᱛᱟᱜ ᱠᱟᱱᱟ᱾ ᱟᱪᱪᱷᱟ᱾ ᱟᱫᱚ ᱟᱵᱚ ᱫᱚ ᱛᱤᱱ ᱩᱰᱤᱡ ᱢᱮᱱᱟᱜᱼᱟ, ᱤᱱᱟᱹᱜ ᱜᱮ ᱛᱟᱦᱮᱱ ᱢᱟ ᱥᱟᱶᱛᱟ ᱞᱮᱠᱟ ᱛᱮᱫᱚ᱾ ᱟᱨ ᱵᱟᱫ ᱵᱟᱹᱠᱤ ᱚᱠᱟ ᱮᱢᱚᱜ ᱨᱮᱱᱟᱜ ᱠᱟᱛᱷᱟ ᱟᱢ ᱫᱚ ᱛᱟᱭᱚᱢ ᱛᱮᱢ ᱮᱢᱟᱦᱟᱭᱟ, ᱚᱱᱟ ᱫᱚ ᱚᱸᱰᱮ ᱫᱚ ᱥᱟᱶᱛᱟ ᱫᱚ ᱵᱟᱭ ᱧᱮᱞᱟ᱾ ᱥᱟᱶᱛᱟ ᱫᱚ ᱵᱟᱭ ᱧᱮᱞᱟ, ᱥᱮ ᱢᱟᱹᱡᱷᱤ ᱜᱚᱰᱮᱛ ᱫᱩᱯᱲᱩᱵ ᱠᱟᱛᱮ ᱫᱚ ᱚᱱᱟ ᱫᱚ ᱵᱟᱝ ᱮᱯᱮᱢ ᱪᱟᱯᱟᱞ ᱫᱚ ᱵᱟᱝᱟ᱾ ᱦᱩᱭᱩᱜᱼᱟ᱾ ᱦᱮᱸ, ᱱᱤᱭᱟᱹ᱾ ᱱᱚᱣᱟ ᱟᱵᱚᱱᱟᱜ ᱟᱨᱦᱚᱸ ᱪᱤᱛᱟᱹᱨ ᱵᱟᱫᱟᱞ ᱟᱨ ᱚᱠᱟ ᱠᱚ ᱧᱮᱞᱚᱜ ᱠᱟᱱᱟ, ᱧᱩᱛᱩᱢ ᱧᱩᱢ ᱥᱮ ᱪᱷᱟᱹᱴᱭᱟᱹᱨ? ᱧᱩᱛᱩᱢ ᱧᱩᱢ᱾ ᱱᱚᱣᱟ ᱱᱤᱛᱚᱜ ᱟᱵᱚ ᱫᱚ ᱱᱟᱦᱟᱜ ᱱᱚᱣᱟ ᱥᱚᱥᱱᱚᱜ ᱡᱩᱜᱽ ᱨᱮᱱᱟᱜ ᱠᱟᱛᱷᱟ ᱜᱤᱧ ᱞᱟᱹᱭᱟ᱾ ᱟᱫᱚ ᱟᱵᱚᱨᱮᱱ ᱜᱤᱫᱽᱨᱟᱹ ᱠᱚ ᱟᱹᱰᱤ ᱥᱚᱢᱚᱭ ᱨᱮ ᱱᱩᱠᱩ ᱥᱤᱱᱮᱢᱟ ᱟᱨᱴᱤᱥᱴ ᱞᱮᱠᱟ ᱵᱚᱱ ᱧᱩᱛᱩᱢᱮᱫ ᱠᱚᱣᱟ, ᱵᱟᱝᱠᱷᱟᱱ ᱮᱴᱟᱜ ᱮᱴᱟᱜ ᱠᱚ᱾ ᱟᱫᱚ ᱱᱚᱣᱟ ᱨᱮᱫᱚ ᱧᱮᱞᱚᱜ ᱠᱟᱱᱟ, ᱟᱯᱱᱟᱨᱤᱡ ᱜᱤᱫᱽᱨᱟᱹ ᱦᱚᱸ ᱛᱟᱭᱱᱚᱢ ᱫᱚ ᱦᱚᱲ ᱜᱤᱫᱽᱨᱟᱹ ᱠᱟᱱᱟᱭ ᱥᱮ ᱵᱟᱝ, ᱵᱟᱢ ᱵᱩᱡᱷᱟᱹᱣᱟ᱾ ᱟᱵᱚ ᱦᱚᱲ ᱫᱚ ᱱᱚᱝᱠᱟᱱ ᱧᱩᱛᱩᱢ, ᱡᱮᱢᱚᱱ ᱜᱚᱲᱚᱢ ᱦᱟᱲᱟᱢᱟᱜ ᱧᱩᱛᱩᱢ, ᱟᱨ ᱵᱟᱠᱷᱟᱱ ᱜᱚᱲᱚᱢ ᱵᱩᱲᱦᱤᱭᱟᱜ ᱧᱩᱛᱩᱢ, ᱢᱟᱢᱚ ᱯᱟᱦᱴᱟ ᱡᱩᱫᱤ ᱪᱟᱞᱟᱜᱼᱟ, ᱢᱟᱢᱚᱣᱟᱜ ᱧᱩᱛᱩᱢ ᱥᱮ ᱦᱟᱛᱚᱢᱟᱜ, ᱢᱟᱹᱢᱤᱭᱟᱜ, ᱱᱚᱜᱼᱚ ᱱᱚᱝᱠᱟᱱᱟᱜ᱾ ᱟᱫᱚ ᱚᱱᱟ ᱠᱚᱦᱚᱸ ᱱᱤᱛᱚᱜ ᱫᱚᱵᱚᱱ ᱟᱹᱨᱩ ᱯᱷᱮᱨᱟᱣ ᱤᱫᱤᱭᱮᱫᱼᱟ᱾ ᱱᱚᱣᱟ ᱛᱮᱫᱚ ᱟᱵᱚᱣᱟᱜ ᱧᱩᱛᱩᱢ ᱫᱚ ᱵᱟᱨ ᱥᱮᱫ ᱪᱟᱞᱟᱜᱼᱟ᱾ ᱢᱤᱫᱴᱟᱝ ᱫᱚ ᱦᱩᱭᱩᱜ ᱠᱟᱱᱟ ᱱᱚᱣᱟ ᱜᱟᱹᱭ ᱰᱟᱦᱟᱨ ᱟᱨ ᱮᱱᱛᱮ ᱱᱚᱣᱟ ᱤᱭᱟᱹ ᱠᱟᱰᱟ ᱰᱟᱦᱟᱨ ᱠᱚ ᱞᱟᱹᱭᱟ᱾ ᱟᱪᱪᱷᱟ᱾ ᱟᱫᱚ ᱱᱚᱣᱟ ᱫᱚ ᱵᱟᱵᱟ ᱯᱟᱦᱴᱟ ᱧᱩᱛᱩᱢ ᱪᱟᱞᱟᱜᱼᱟ ᱟᱨ ᱢᱤᱫᱴᱟᱝ ᱫᱚ ᱦᱩᱭᱩᱜ ᱠᱟᱱᱟ ᱟᱭᱳ ᱯᱟᱦᱴᱟ᱾ ᱛᱚ ᱵᱚᱸᱜᱟ ᱵᱩᱨᱩ ᱨᱮ ᱚᱠᱟ ᱞᱮᱠᱟ ᱵᱚᱫᱚᱞ ᱧᱮᱞᱚᱜ ᱠᱟᱱᱟ? ᱵᱚᱸᱜᱟ ᱵᱩᱨᱩ ᱨᱮ ᱵᱚᱫᱚᱞ ᱧᱮᱞᱚᱜ ᱠᱟᱱᱟ᱾ ᱟᱵᱚ ᱫᱚ ᱱᱚᱜᱼᱚᱭ ᱥᱮᱨᱢᱟ ᱨᱮ ᱦᱚᱭᱛᱳ ᱢᱟᱜᱽ ᱥᱟᱞᱮ ᱥᱮ ᱵᱟᱦᱟ, ᱢᱟᱜ ᱢᱚᱬᱮ, ᱥᱚᱦᱨᱟᱭ ᱥᱟᱠᱨᱟᱛ, ᱱᱚᱜᱼᱚ ᱱᱚᱣᱟ ᱠᱚᱨᱮ ᱵᱚᱱ ᱵᱚᱸᱜᱟᱜ ᱠᱟᱱᱟ ᱛᱚ᱾ ᱟᱫᱚ ᱱᱚᱣᱟ ᱠᱚᱦᱚᱸ ᱟᱵᱚ ᱫᱚ ᱵᱷᱮᱜᱟᱨ ᱵᱷᱮᱜᱟᱨ ᱫᱤᱱ ᱨᱮᱵᱚᱱ ᱵᱚᱸᱜᱟ ᱵᱩᱨᱩᱜ ᱠᱟᱱᱟ᱾ ᱡᱮᱢᱚᱱ ᱡᱩᱫᱤ ᱢᱟᱜᱽ ᱥᱟᱞᱮ ᱵᱚᱱ ᱞᱟᱹᱭᱟ, ᱥᱟᱠᱨᱟᱛ ᱫᱚᱥᱟᱨ ᱡᱟᱦᱟᱸ ᱵᱚᱸᱜᱟᱜᱼᱟ, ᱚᱱᱟ ᱦᱚᱸ ᱟᱵᱚ ᱫᱚ ᱢᱤᱫ ᱫᱤᱱ ᱨᱮ ᱵᱚᱸᱜᱟᱜ ᱨᱮᱱᱟᱜ ᱫᱚᱨᱠᱟᱨ ᱢᱮᱱᱟᱜᱼᱟ᱾ ᱟᱨ ᱚᱱᱟ ᱪᱮᱫ ᱞᱮᱠᱟ ᱵᱚᱸᱜᱟ ᱦᱩᱭᱩᱜᱼᱟ? ᱱᱤᱛᱚᱜ ᱡᱮᱢᱚᱱ ᱚᱱᱟ ᱢᱟᱜᱽ ᱥᱟᱞᱮ ᱨᱮ ᱵᱚᱸᱜᱟ ᱢᱟ ᱠᱚ ᱵᱚᱸᱜᱟᱭᱮᱫ ᱜᱮ, ᱚᱱᱟ ᱥᱟᱜᱟᱲ ᱜᱚᱦᱚᱲ ᱚᱠᱟ ᱱᱤᱭᱚᱢ ᱛᱟᱦᱮᱸ ᱠᱟᱱ ᱫᱚ, ᱥᱟᱜᱟᱲ ᱜᱟᱹᱰᱤ, ᱚᱱᱮ ᱚᱱᱟ ᱠᱚᱦᱚᱸ ᱟᱵᱚ ᱵᱤᱥᱮᱥ ᱠᱟᱭᱛᱮ ᱦᱚᱭᱛᱳ ᱵᱤᱨ ᱫᱤᱥᱚᱢ ᱠᱚ ᱥᱮᱫ ᱥᱮ ᱵᱟᱠᱷᱟᱱ ᱤᱭᱟᱹ ᱫᱚ ᱢᱮᱱᱟᱜ ᱜᱮᱭᱟ᱾ ᱟᱵᱚ ᱱᱚᱣᱟ ᱵᱟᱡᱟᱨ ᱱᱟᱜᱟᱨ ᱠᱚᱨᱮ ᱡᱟᱦᱟᱸ ᱡᱟᱦᱟᱸ ᱠᱚᱨᱮ ᱧᱮᱞᱚᱜ ᱠᱟᱱᱟ, ᱱᱚᱣᱟ ᱠᱚᱫᱚ ᱱᱟᱜ ᱪᱚᱞᱚᱛ ᱫᱚᱠᱚ ᱵᱟᱹᱜᱤ ᱤᱫᱤ᱾ ᱥᱟᱜᱟᱲ ᱫᱚ ᱪᱮᱫ ᱞᱮᱠᱟ ᱠᱚ ᱵᱮᱱᱟᱣᱟ ᱥᱮ ᱚᱠᱟ ᱞᱮᱠᱟ ᱠᱚ ᱜᱚᱦᱚᱲᱟ, ᱱᱚᱣᱟ ᱦᱚᱸ ᱟᱵᱚ ᱟᱹᱰᱤ ᱢᱟᱨᱟᱝ ᱵᱚᱱ ᱦᱤᱲᱤᱧᱮᱜᱼᱟ᱾ ᱚᱱᱟ ᱫᱚᱦᱚᱭ ᱞᱟᱹᱜᱤᱫ ᱠᱷᱟᱱ ᱛᱟᱦᱚᱞᱮ ᱥᱟᱜᱟᱲ ᱨᱮᱱᱟᱜ ᱜᱚᱦᱚᱲ ᱞᱟᱹᱠᱛᱤᱜ ᱠᱟᱱᱟ᱾ ᱩᱱᱠᱩ ᱫᱚ ᱢᱟᱹᱡᱷᱤ, ᱡᱚᱜᱽ ᱢᱟᱹᱡᱷᱤ, ᱜᱚᱰᱮᱛ, ᱯᱟᱨᱟᱱᱤᱠ, ᱚᱠᱚᱭ ᱠᱚ ᱢᱮᱱᱟᱜ ᱠᱚ, ᱩᱱᱠᱩ ᱴᱷᱮᱱ ᱠᱚ ᱤᱫᱤᱭᱟ᱾ ᱩᱱᱠᱩ ᱴᱷᱮᱱ ᱠᱚ ᱤᱫᱤᱭᱟ᱾ ᱟᱨ ᱚᱸᱰᱮᱱᱟᱜ ᱚᱱᱟ ᱢᱟᱜᱽ ᱴᱟᱺᱰᱤ ᱨᱮᱱᱟᱜ ᱠᱩᱯᱞᱤ ᱨᱚᱯᱚᱲ ᱠᱚᱦᱚᱸ ᱢᱮᱱᱟᱜᱼᱟ᱾ ᱚᱱᱟ ᱠᱚᱦᱚᱸ ᱟᱫᱚ ᱱᱤᱛᱚᱜ ᱫᱚᱵᱚᱱ ᱦᱤᱲᱤᱧ ᱦᱚᱴᱚ ᱠᱟᱜ ᱠᱟᱱᱟ᱾ ᱚᱱᱟ ᱦᱚᱸ ᱟᱫᱚ ᱵᱟᱹᱭ ᱵᱟᱹᱭ ᱛᱮ ᱦᱟᱹᱯᱤᱫᱚᱜᱼᱟ᱾ ᱟᱵᱚᱨᱮᱱ ᱦᱚᱭᱛᱳ ᱜᱤᱫᱽᱨᱟᱹ ᱠᱚ ᱚᱱᱟ ᱵᱟᱠᱚ ᱵᱟᱲᱟᱭ ᱫᱟᱲᱮᱭᱟᱜᱼᱟ᱾ ᱵᱚᱸᱜᱟ ᱠᱚᱨᱮᱱᱟᱜ ᱯᱷᱩᱲᱩᱜ, ᱟᱫᱚ ᱯᱷᱩᱲᱩᱜ ᱨᱮᱱᱟᱜ ᱪᱤᱛᱟᱹᱨ᱾ ᱯᱷᱩᱲᱩᱜ ᱨᱮᱱᱟᱜ ᱪᱤᱛᱟᱹᱨ᱾ ᱡᱮᱢᱚᱱ ᱦᱚᱭᱛᱳ ᱵᱚᱸᱜᱟ ᱪᱩᱠᱛᱤ, ᱢᱤᱫᱴᱟᱝ ᱥᱟᱠᱟᱢ ᱛᱮ ᱚᱠᱟ ᱞᱮᱠᱟ ᱯᱟᱹᱴᱤ ᱠᱟᱛᱮ ᱪᱩᱠᱛᱤᱜᱼᱟ, ᱯᱩᱱ ᱠᱚᱬ ᱨᱮ ᱯᱟᱹᱴᱤᱜᱼᱟ, ᱚᱱᱟ ᱫᱚ ᱵᱚᱸᱜᱟ ᱪᱩᱠᱛᱤ ᱯᱷᱩᱲᱩᱜ᱾ ᱟᱨ ᱡᱮᱢᱚᱱ ᱚᱲᱟᱜ ᱨᱮ ᱦᱮᱡ ᱠᱟᱛᱮ ᱛᱚ ᱱᱟᱦᱟᱜ ᱩᱱᱠᱩ ᱦᱟᱯᱲᱟᱢ ᱠᱚ ᱟᱨ ᱵᱚᱱ ᱪᱚᱰᱚᱨ ᱵᱟᱲᱟ ᱟᱠᱚ ᱠᱟᱱ ᱜᱮᱭᱟ, ᱚᱱᱟ ᱤᱭᱟᱹ ᱛᱟᱞᱥᱟ ᱯᱷᱩᱲᱩᱜ, ᱚᱱᱟ ᱫᱚ ᱪᱩᱴᱤᱞ ᱯᱷᱩᱲᱩᱜ, ᱚᱱᱟ ᱡᱮᱢᱚᱱ ᱯᱟᱹᱴᱤ ᱫᱚ ᱥᱟᱠᱟᱢ ᱨᱮᱱᱟᱜ ᱢᱤᱫ ᱫᱷᱟᱨᱮ ᱥᱤᱨ ᱚᱠᱟ ᱫᱷᱟᱨᱮ, ᱚᱱᱟ ᱢᱤᱫ ᱫᱷᱟᱨᱮ ᱨᱮᱜᱮ ᱯᱟᱹᱴᱤᱜᱼᱟ, ᱵᱟᱝ ᱮᱯᱲᱮᱜᱼᱟ ᱯᱟᱹᱴᱤ ᱫᱚ᱾ ᱦᱮᱸ, ᱱᱚᱣᱟ ᱪᱩᱴᱤᱞᱟᱜ ᱫᱚ ᱚᱱᱟ ᱫᱚ ᱦᱩᱭᱩᱜ ᱠᱟᱱᱟ ᱵᱚᱸᱜᱟ ᱛᱟᱞᱥᱟ, ᱚᱱᱟ ᱫᱚ ᱦᱟᱺᱰᱤ ᱪᱚᱰᱚᱨ᱾ ᱦᱮᱸ, ᱪᱚᱰᱚᱨ᱾ ᱟᱨ ᱱᱚᱣᱟ ᱟᱨ ᱢᱤᱫᱴᱟᱝ ᱢᱮᱱᱟᱜᱼᱟ ᱞᱮᱴᱚ ᱛᱟᱞᱥᱟ, ᱚᱱᱟ ᱫᱚ ᱪᱩᱯᱤ ᱛᱮᱫ ᱮᱢ ᱞᱟᱹᱴᱩᱢ ᱞᱮᱠᱷᱟᱱ ᱜᱮ ᱚᱱᱟ ᱫᱚ ᱞᱮᱴᱚ ᱠᱚ ᱡᱚᱢ ᱜᱟᱱᱚᱜᱼᱟ᱾ ᱱᱚᱜᱼᱚ ᱚᱱᱟ ᱫᱚ ᱮᱯᱲᱮ ᱨᱮᱦᱚᱸ ᱴᱷᱤᱠ ᱜᱮᱭᱟ᱾ ᱮᱯᱲᱮ ᱫᱚ ᱵᱟᱝ, ᱚᱱᱟ ᱦᱚᱸ ᱢᱟᱱᱮ ᱥᱚᱡᱷᱮ ᱜᱮ ᱛᱟᱦᱮᱱᱟ, ᱯᱟᱹᱴᱤ ᱛᱮᱫ ᱫᱚ ᱢᱤᱫᱴᱟᱝ ᱥᱤᱨ ᱨᱮᱱᱟᱜ ᱢᱤᱫ ᱯᱟᱦᱴᱟ ᱨᱮᱜᱮ᱾ ᱟᱨ ᱱᱚᱣᱟ ᱵᱷᱟᱸᱰᱟᱱ ᱯᱷᱩᱲᱩᱜ ᱡᱟᱦᱟᱸ, ᱚᱱᱟ ᱫᱚ ᱵᱷᱟᱹᱲᱛᱩᱡ ᱯᱷᱩᱲᱩᱜ ᱵᱟᱨᱭᱟ ᱥᱟᱠᱟᱢ ᱛᱮ, ᱚᱱᱟ ᱫᱚ ᱪᱩᱯᱤ ᱛᱮᱫ ᱫᱚ ᱞᱟᱹᱴᱩᱢᱚᱜᱼᱟ ᱟᱨ ᱵᱷᱤᱴᱟᱹᱜ ᱢᱟ ᱥᱚᱡᱷᱮ ᱜᱮ, ᱚᱱᱟ ᱦᱚᱸ ᱯᱩᱱ ᱠᱚᱬ ᱨᱮ ᱯᱟᱹᱴᱤ᱾ ᱵᱟᱯᱞᱟ ᱨᱮᱦᱚᱸ ᱱᱚᱣᱟ ᱫᱚ ᱞᱟᱜᱟᱜ ᱠᱟᱱᱟ? ᱚᱱᱟ ᱫᱚ ᱵᱟᱝᱟ, ᱚᱱᱟ ᱫᱚ ᱵᱷᱟᱸᱰᱟᱱ ᱥᱩᱢᱩᱝ ᱨᱮᱜᱮ᱾ ᱵᱷᱟᱸᱰᱟᱱ ᱥᱩᱢᱩᱝ ᱨᱮ᱾ ᱟᱨ ᱵᱟᱯᱞᱟ ᱨᱮᱫᱚ ᱥᱚᱡᱷᱮ ᱵᱷᱟᱹᱲᱛᱩᱡ, ᱚᱱᱟ ᱫᱚ ᱪᱩᱯᱤ ᱫᱚ ᱵᱟᱝ ᱞᱟᱹᱴᱩᱢᱚᱜᱼᱟ᱾ ᱵᱟᱱᱟᱨ ᱥᱟᱠᱟᱢ ᱨᱮᱱᱟᱜ ᱪᱩᱯᱤ ᱥᱚᱡᱷᱮ ᱜᱮ ᱛᱟᱦᱮᱱᱟ, ᱵᱷᱤᱴᱩᱣᱟᱹᱜ ᱦᱚᱸ, ᱟᱨ ᱯᱩᱱ ᱠᱚᱬ ᱨᱮ ᱯᱟᱹᱴᱤᱜᱼᱟ᱾ ᱟᱫᱚ ᱱᱚᱜᱼᱚ ᱱᱟ ᱠᱚᱫᱚ ᱥᱟᱹᱜᱩᱱ ᱯᱷᱩᱲᱩᱜ ᱠᱟᱱᱟ ᱵᱟᱯᱞᱟ ᱨᱮᱱᱟᱜ ᱫᱚ᱾ ᱟᱨ ᱜᱤᱨᱟᱹ ᱠᱚᱦᱚᱸ ᱱᱤᱛᱚᱜ ᱫᱚ ᱟᱹᱰᱤ ᱥᱚᱢᱚᱭ ᱨᱮ ᱧᱮᱞᱚᱜ ᱠᱟᱱᱟ, ᱵᱟᱯᱞᱟ ᱜᱤᱨᱟᱹ ᱚᱠᱟ, ᱚᱱᱟ ᱫᱚ ᱥᱟᱥᱟᱝ ᱛᱮ ᱯᱩᱸᱰ ᱥᱩᱛᱟᱹᱢ ᱠᱚ ᱥᱟᱥᱟᱝ ᱟᱨ ᱟᱫᱽᱣᱟ ᱪᱟᱣᱞᱮ ᱫᱷᱩᱵᱤ ᱛᱟᱥᱟᱫ ᱱᱚᱣᱟ ᱛᱟᱦᱮᱱᱟ᱾ ᱟᱫᱚ ᱟᱹᱰᱤ ᱚᱠᱛᱚ ᱨᱮ ᱧᱮᱞᱚᱜ ᱠᱟᱱᱟ ᱵᱷᱟᱸᱰᱟᱱ ᱜᱤᱨᱟᱹ ᱠᱚᱦᱚᱸ ᱟᱨᱦᱚᱸ ᱥᱟᱥᱟᱝ ᱥᱩᱛᱟᱹᱢ ᱛᱮᱠᱚ ᱜᱟᱵᱟᱣ ᱠᱟᱛᱮ ᱠᱚ ᱮᱢᱮᱜᱼᱟ᱾ ᱟᱫᱚ ᱱᱚᱣᱟ ᱠᱚᱫᱚ ᱦᱚᱭᱛᱳ ᱟᱵᱚ ᱵᱷᱤᱛᱤᱨ ᱨᱮ ᱯᱟᱞᱮ ᱛᱤᱱᱟᱹᱜ ᱜᱟᱱ ᱦᱤᱲᱤᱧ ᱥᱮ ᱵᱟᱠᱷᱟᱱ ᱵᱟᱝ ᱵᱟᱰᱟᱭ ᱠᱷᱟᱹᱛᱤᱨ᱾ ᱱᱤᱛᱚᱜ ᱢᱟᱛᱚ ᱧᱮᱞᱚᱜᱚᱜ ᱠᱟᱱᱟ, ᱡᱟᱦᱟᱸ ᱜᱤᱨᱟᱹ ᱠᱚ ᱮᱯᱮᱢ ᱪᱟᱯᱟᱞ ᱠᱟᱱᱟ, ᱱᱤᱛᱚᱜ ᱫᱚ ᱠᱟᱜᱚᱡᱽ ᱥᱟᱠᱟᱢ ᱛᱮᱱᱟᱜ ᱜᱤᱨᱟᱹ ᱠᱚ ᱮᱯᱮᱢ ᱪᱟᱯᱟᱞ ᱠᱟᱱᱟ᱾ ᱟᱫᱚ ᱱᱚᱣᱟ ᱫᱚ ᱟᱹᱰᱤ ᱢᱟᱨᱟᱝ ᱢᱤᱫᱴᱟᱝ ᱟᱹᱨᱩ ᱯᱷᱮᱨᱟᱜ ᱠᱟᱱᱟ᱾ ᱟᱫᱚ ᱟᱵᱚ ᱫᱚ ᱠᱷᱮᱨᱣᱟᱲ ᱥᱮ ᱵᱟᱠᱷᱟᱱ ᱟᱹᱫᱤᱢ ᱠᱚᱫᱚ ᱱᱚᱣᱟ ᱜᱤᱨᱟᱹ ᱫᱚ ᱵᱟᱯᱞᱟ ᱨᱮᱱᱟᱜ ᱫᱚ ᱚᱱᱟ ᱥᱟᱨᱡᱚᱢ ᱥᱟᱠᱟᱢ ᱯᱷᱩᱲᱩᱜ ᱟᱨ ᱯᱩᱸᱰ ᱥᱩᱛᱟᱹᱢ ᱥᱟᱥᱟᱝ ᱠᱟᱛᱮ ᱟᱫᱽᱣᱟ ᱪᱟᱣᱞᱮ ᱫᱷᱩᱵᱤ ᱛᱟᱥᱟᱫ ᱛᱟᱦᱮᱱᱟ, ᱮᱱᱠᱷᱟᱱ ᱜᱮ ᱵᱟᱲᱟᱭᱟ ᱱᱚᱣᱟ ᱫᱚ ᱵᱟᱯᱞᱟ ᱜᱤᱨᱟᱹ᱾ ᱵᱟᱯᱞᱟ ᱜᱤᱨᱟᱹ ᱠᱟᱱᱟ ᱢᱮᱱᱛᱮ᱾ ᱟᱨ ᱵᱷᱟᱸᱰᱟᱱ ᱜᱤᱨᱟᱹ ᱠᱷᱟᱱ ᱫᱚ ᱵᱷᱟᱹᱲᱛᱩᱡ ᱯᱷᱩᱲᱩᱜ ᱠᱟ ᱩᱛᱩ ᱡᱚᱢ ᱯᱷᱩᱲᱩᱜ, ᱚᱱᱟᱨᱮ ᱟᱝᱜᱽᱨᱟ ᱛᱟᱦᱮᱱᱟ, ᱚᱱᱟ ᱞᱚ ᱥᱟᱨᱮᱡ ᱟᱝᱜᱽᱨᱟ ᱨᱮᱱᱟᱜ ᱜᱩᱸᱰᱟᱹ ᱟᱨ ᱦᱮᱸᱫᱮ ᱥᱩᱛᱟᱹᱢ ᱛᱮ ᱤᱭᱟᱹ ᱠᱷᱟᱱ ᱚᱱᱟ ᱧᱮᱞ ᱛᱮᱜᱮ ᱵᱟᱰᱟᱭᱟ ᱱᱚᱣᱟ ᱫᱚ ᱵᱷᱟᱸᱰᱟᱱ ᱜᱤᱨᱟᱹ ᱠᱟᱱᱟ᱾ ᱱᱚᱣᱟ ᱫᱚ ᱱᱤᱠᱷᱩᱛ ᱥᱟᱺᱦᱤᱡ ᱯᱚᱨᱚᱠ ᱧᱟᱢ᱾ ᱮᱱᱮᱡ ᱥᱮᱨᱮᱧ ᱨᱮ ᱥᱮ ᱨᱩ ᱥᱟᱯᱟᱵ ᱨᱮ ᱚᱠᱟ ᱞᱮᱠᱟ ᱵᱟᱫᱟᱞᱚᱜ ᱪᱤᱛᱟᱹᱨᱮᱢ ᱧᱮᱞᱮᱜᱼᱟ? ᱮᱱᱮᱡ ᱥᱮᱨᱮᱧ ᱨᱮᱱᱟᱜ ᱡᱟᱦᱟᱸ ᱠᱚ ᱚᱱᱛᱮ ᱡᱟᱭ ᱠᱚ, ᱚᱱᱟ ᱥᱟᱯᱟᱵ, ᱴᱟᱢᱟᱠ ᱛᱩᱢᱫᱟᱜ, ᱡᱷᱟᱹᱭ ᱨᱮᱜᱽᱲᱟ, ᱱᱚᱣᱟ ᱠᱚᱢᱟ ᱢᱮᱱᱟᱜ ᱜᱮ᱾ ᱮᱱᱦᱚᱸ ᱱᱤᱛᱚᱜ ᱫᱚ ᱟᱵᱚ ᱟᱹᱰᱤ ᱥᱚᱢᱚᱭ ᱨᱮ ᱧᱮᱞᱚᱜ ᱠᱟᱱᱟ, ᱵᱷᱮᱜᱟᱨ ᱵᱷᱮᱜᱟᱨ ᱴᱚᱴᱷᱟ ᱨᱮᱫᱚ ᱟᱹᱰᱤ ᱞᱮᱠᱟᱱᱟᱜ ᱤᱭᱟᱹᱛᱮ, ᱡᱮᱢᱚᱱ ᱫᱟᱸᱥᱟᱭ, ᱟᱹᱰᱤ ᱦᱚᱲ ᱫᱚ ᱵᱷᱩᱣᱟᱹᱝ ᱦᱚᱸᱠᱚ ᱵᱮᱵᱚᱦᱟᱨᱮᱜᱼᱟ, ᱟᱹᱰᱤ ᱦᱚᱲ ᱫᱚ ᱛᱩᱢᱫᱟᱜ ᱛᱮᱦᱚᱸ ᱠᱚ ᱫᱟᱸᱥᱟᱭᱮᱜᱼᱟ᱾ ᱱᱤᱛᱚᱜ ᱮᱱᱮᱡ ᱥᱮᱨᱮᱧ ᱨᱮ ᱧᱮᱞᱚᱜᱚᱜ ᱠᱟᱱᱟ ᱡᱮ ᱡᱟᱦᱟᱸ ᱫᱚᱝ ᱞᱟᱜᱽᱲᱮ ᱟᱠᱷᱲᱟ ᱨᱮ ᱚᱱᱟ ᱠᱚ ᱵᱟᱵᱚᱱ, ᱚᱱᱟ ᱵᱟᱠᱚ ᱥᱮ ᱵᱟᱵᱚᱱ ᱠᱩᱥᱤᱭᱟᱜ ᱠᱟᱱᱟ, ᱚᱱᱟ ᱞᱮᱠᱟᱛᱮ ᱫᱚᱝ ᱟᱠᱷᱲᱟ ᱱᱟᱦᱟᱜ ᱮᱱᱮᱡ ᱥᱮᱨᱮᱧ ᱦᱤᱡᱩᱜ ᱠᱟᱱᱟ᱾ ᱦᱳᱭ, ᱱᱮᱛᱟᱨ ᱢᱟ ᱞᱟᱜᱽᱬᱮ ᱮᱱᱮᱡ ᱞᱟᱹᱭ ᱞᱮᱠᱷᱟᱱ ᱫᱚ ᱮᱠᱟᱞ ᱜᱮ ᱟᱹᱛᱩ ᱴᱚᱞᱟ ᱠᱷᱚᱱ ᱵᱟᱹᱱᱩᱜ ᱟᱠᱟᱫ ᱜᱮᱭᱟ᱾ ᱟᱠᱟᱱ ᱞᱮᱠᱟ ᱜᱮ᱾ ᱢᱤᱢᱤᱫᱴᱟᱝ ᱦᱚᱭᱛᱳ ᱨᱟᱹᱥᱤ ᱧᱚᱜ ᱟᱹᱛᱩ ᱠᱚᱨᱮ ᱜᱮᱠᱚ ᱮᱱᱮᱡ ᱵᱟᱲᱟᱭᱮᱫ ᱠᱷᱟᱱ, ᱵᱟᱠᱷᱟᱱ ᱡᱟᱦᱟᱸ ᱠᱚᱨᱮ ᱴᱟᱢᱟᱠ ᱛᱩᱢᱫᱟᱜ ᱦᱚᱸ ᱱᱤᱛᱚᱜ ᱫᱚ ᱚᱱᱟ ᱨᱮᱱᱟᱜ ᱦᱚᱸ ᱵᱟᱹᱱᱩᱜ ᱟᱱ ᱞᱮᱠᱟ ᱢᱤᱢᱤᱫᱴᱟᱝ ᱟᱹᱛᱩ ᱨᱮᱫᱚ᱾ ᱚᱱᱟ ᱠᱷᱟᱹᱛᱤᱨ ᱞᱟᱜᱽᱬᱮ ᱮᱱᱮᱡ ᱢᱟ ᱢᱩᱪᱟᱹᱫ ᱟᱠᱟᱱ ᱜᱮ᱾ ᱥᱮᱨᱮᱧ ᱢᱟ ᱮᱠᱟᱞ ᱱᱤᱛᱚᱜ ᱢᱟ ᱚᱱᱟ ᱥᱮᱫᱟᱭ ᱥᱮᱨᱮᱧ ᱠᱚᱫᱚ ᱠᱚ ᱵᱟᱹᱱᱩᱜ ᱟᱠᱟᱫ ᱜᱮᱭᱟ ᱥᱮ ᱵᱟᱝ ᱩᱛᱟᱹᱨ ᱜᱮ ᱵᱟᱹᱱᱩᱜ ᱟᱠᱟᱫ ᱜᱮᱭᱟ᱾ ᱪᱮᱫᱟᱜ ᱱᱚᱜᱼᱚᱭ ᱞᱟᱜᱽᱬᱮ ᱥᱮᱨᱮᱧ ᱦᱚᱸ ᱵᱟᱹᱱᱩᱜ, ᱵᱟᱯᱞᱟ ᱠᱚᱨᱮ ᱱᱚᱣᱟ ᱡᱚᱲ ᱮᱱᱮᱡ ᱚᱡᱚᱜ ᱥᱮᱨᱮᱧ ᱦᱚᱸ ᱵᱟᱹᱱᱩᱜ ᱟᱱᱟ᱾ ᱟᱫᱚ ᱚᱱᱮ ᱡᱟᱦᱟᱱᱟᱜ ᱜᱮ ᱠᱟᱹᱢᱤᱜ ᱠᱟᱱᱟ, ᱚᱱᱟ ᱫᱚ ᱠᱟᱹᱢᱤ ᱞᱮᱠᱟ ᱫᱚ ᱵᱟᱝᱟ᱾ ᱠᱟᱹᱢᱤ ᱞᱮᱠᱟ ᱫᱚ, ᱡᱟᱦᱟᱸ ᱞᱮᱠᱟᱛᱮ ᱯᱟᱨᱚᱢ ᱠᱟᱜ᱾ ᱯᱟᱨᱚᱢ ᱠᱟᱜ᱾ ᱢᱟᱱᱮ, ᱟᱪᱪᱷᱟ᱾ ᱟᱪᱪᱷᱟ, ᱱᱚᱜᱼᱚᱭ ᱡᱮ ᱩᱱᱟᱹᱜ ᱪᱤᱛᱟᱹᱨ ᱵᱟᱫᱟᱞ ᱨᱮᱱᱟᱜ ᱪᱤᱛᱟᱹᱨ ᱧᱮᱞ ᱧᱟᱢᱚᱜ ᱠᱟᱱ ᱫᱚ, ᱱᱚᱣᱟ ᱫᱚ ᱪᱮᱫᱟᱜ ᱵᱟᱫᱟᱞᱚᱜ ᱠᱟᱱᱟ? ᱱᱚᱣᱟ ᱵᱚᱫᱚᱞ ᱨᱮᱱᱟᱜ ᱚᱡᱮ ᱫᱚ ᱛᱮᱦᱮᱧ ᱢᱤᱫ ᱞᱮᱠᱟᱛᱮ ᱱᱚᱣᱟ ᱜᱮ ᱞᱟᱹᱭ, ᱮᱱᱛᱮ ᱤᱧᱟᱹᱜ ᱫᱤᱥ ᱦᱩᱫᱤᱥ ᱛᱤᱧ ᱞᱟᱹᱭᱮᱜᱼᱟ᱾ ᱟᱵᱚ ᱱᱚᱣᱟ ᱥᱮᱪᱮᱫ ᱟᱱ ᱡᱩᱜᱽ ᱨᱮ ᱟᱯᱱᱮᱭᱟᱜ ᱱᱚᱜᱼᱚ ᱱᱚᱣᱟ ᱚᱠᱟ ᱠᱚ ᱥᱮᱫᱟᱭ ᱠᱷᱚᱱ ᱢᱮᱱᱟᱜ ᱠᱟᱹᱢᱤ ᱠᱟᱹᱛᱷᱱᱤ ᱞᱟᱹᱭ ᱢᱮ ᱥᱮ ᱵᱟᱠᱷᱟᱱ ᱡᱟᱦᱟᱸ ᱞᱮᱠᱟᱱᱟᱜ ᱮᱱᱮᱡ ᱥᱮᱨᱮᱧ ᱨᱩ, ᱟᱫᱚ ᱟᱵᱚᱨᱮᱱ ᱜᱤᱫᱽᱨᱟᱹ ᱠᱚᱫᱚ ᱚᱱᱟ ᱫᱚ ᱵᱟᱵᱚᱱ ᱥᱮᱱ ᱦᱚᱪᱚ ᱟᱠᱚ ᱠᱟᱱᱟ᱾ ᱟᱵᱚ ᱫᱚ ᱡᱩᱫᱤᱢ ᱢᱮᱱᱮᱜᱼᱟ, ᱩᱱᱤ ᱫᱚ ᱢᱤᱫᱴᱟᱝ ᱚᱠᱟᱢ ᱟᱹᱪᱩ ᱟᱠᱟᱫᱮᱭᱟ, ᱦᱚᱭᱛᱳ ᱚᱞᱚᱜ, ᱩᱱᱤ ᱫᱚ ᱚᱞᱚᱜ ᱜᱮ ᱟᱫᱚᱢ ᱵᱷᱮᱡᱟᱭᱮ ᱠᱟᱱᱟ, ᱟᱢ ᱫᱚ ᱮᱴᱟᱜᱟᱜ ᱫᱚ ᱟᱞᱚᱢ ᱪᱷᱩᱴᱟᱹᱜ ᱢᱮᱥᱮ, ᱱᱚᱜᱼᱚ ᱱᱚᱝᱠᱟᱱᱟᱜ᱾ ᱟᱫᱚ ᱱᱚᱣᱟ ᱛᱮᱫᱚ ᱪᱤᱠᱟᱹᱜ ᱠᱟᱱᱟ, ᱩᱱᱤ ᱫᱚ ᱡᱟᱦᱟᱸ ᱨᱮ ᱚᱸᱰᱮ ᱵᱚᱸᱜᱟ ᱵᱩᱨᱩ ᱴᱷᱮᱱ ᱦᱚᱸ ᱵᱟᱢ ᱥᱩᱨ ᱦᱚᱪᱚᱣᱟᱭ ᱠᱟᱱᱟ, ᱵᱤᱦᱟ ᱵᱟᱯᱞᱟ ᱨᱮᱱᱟᱜ ᱠᱟᱹᱢᱤᱜ ᱠᱟᱱᱟ, ᱚᱸᱰᱮ ᱦᱚᱸ ᱵᱟᱢ ᱥᱩᱨ ᱦᱚᱪᱚᱣᱟᱭ ᱠᱟᱱᱟ᱾ ᱟᱫᱚ ᱩᱱᱤ ᱫᱚ ᱵᱟᱭ ᱧᱮᱞ ᱫᱟᱲᱮᱭᱟᱜ ᱠᱟᱱᱟ ᱚᱱᱟ ᱠᱚᱫᱚ᱾ ᱟᱫᱚ ᱱᱤᱛᱚᱜ ᱮᱴᱟᱜ ᱡᱟᱹᱛ ᱠᱚᱨᱮᱱᱟᱜ ᱡᱟᱦᱟᱸ ᱵᱚᱸᱜᱟ ᱵᱩᱨᱩ ᱥᱮ ᱵᱟᱠᱷᱟᱱ ᱪᱤᱛᱟᱹᱨ ᱠᱚᱭ ᱧᱮᱞᱮᱜᱼᱟ, ᱚᱱᱮ ᱚᱱᱟ ᱪᱮᱛᱟᱱ ᱛᱮᱜᱮ ᱩᱱᱤ ᱫᱚ ᱡᱟᱹᱥᱛᱤ ᱢᱚᱱᱮ ᱢᱟᱭ ᱜᱚᱦᱚᱲᱮᱫ ᱛᱟᱭ᱾ ᱜᱚᱦᱚᱲᱮᱫ ᱛᱟᱭ, ᱚᱱᱛᱮ ᱜᱮ ᱠᱚᱭᱚᱜ ᱚᱱᱛᱮ ᱜᱮ ᱠᱚᱭᱚᱜᱮᱜᱼᱟ᱾ ᱱᱚᱜᱼᱚ ᱱᱚᱣᱟ ᱜᱮ ᱱᱚᱣᱟ ᱠᱚᱨᱮᱱᱟᱜ ᱫᱚ ᱵᱟᱹᱲᱛᱤ ᱚᱡᱮ ᱛᱮᱫ ᱫᱚ ᱧᱮᱞᱚᱜ ᱠᱟᱱᱟ᱾ ᱧᱮᱞ ᱧᱟᱢᱚᱜ ᱠᱟᱱᱟ᱾ ᱟᱪᱪᱷᱟ, ᱱᱚᱣᱟ ᱵᱟᱫᱟᱞᱚᱜ ᱛᱤᱱᱟᱹᱜ ᱜᱟᱱ ᱱᱟᱯᱟᱭᱟ ᱥᱮ ᱵᱟᱹᱲᱤᱡᱼᱟ? ᱱᱚᱣᱟ ᱫᱚ ᱱᱟᱯᱟᱭ ᱫᱚ ᱴᱷᱤᱠ ᱵᱟᱝ ᱠᱟᱱᱟ, ᱱᱚᱣᱟ ᱫᱚ ᱟᱹᱰᱤ ᱵᱟᱹᱲᱤᱡᱚᱜ ᱠᱟᱱ ᱜᱮᱭᱟ᱾ ᱢᱟᱱᱮ ᱥᱟᱶᱛᱟ ᱨᱮᱭᱟᱜ ᱱᱤᱭᱟᱹ, ᱥᱟᱶᱛᱟ ᱨᱮᱱᱟᱜ ᱱᱤᱭᱟᱹ ᱩᱯᱨᱩᱢ ᱦᱚᱸ ᱟᱫᱚᱜ ᱠᱟᱱᱟ᱾ ᱟᱫᱚᱜ ᱠᱟᱱᱟ, ᱩᱯᱨᱩᱢ ᱟᱫᱚᱜ ᱠᱟᱱᱟ᱾ ᱟᱨ ᱡᱮ ᱱᱚᱣᱟ ᱢᱤᱫᱴᱟᱝ ᱡᱟᱹᱛ ᱨᱮᱱᱟᱜ ᱡᱟᱹᱛ ᱞᱮᱠᱟᱛᱮ ᱛᱮᱦᱚᱸ ᱱᱚᱰᱮ ᱡᱚᱛᱚᱣᱟᱜ ᱞᱮᱠᱟ ᱛᱮᱜᱮ ᱟᱫᱚᱜ ᱠᱟᱱᱟ᱾ ᱟᱫᱚᱜ ᱠᱟᱱᱟ᱾ ᱥᱟᱶᱛᱟ ᱨᱮᱭᱟᱜ ᱟᱹᱨᱩ ᱪᱤᱛᱟᱹᱨ ᱵᱟᱵᱚᱫ ᱛᱮ ᱟᱹᱰᱤ ᱫᱟᱢᱟᱱᱟᱜ ᱠᱟᱛᱷᱟ ᱠᱚᱢ ᱞᱟᱹᱭ ᱥᱚᱫᱚᱨᱟᱫ ᱞᱮᱭᱟ᱾ ᱢᱟ ᱥᱟᱱᱛᱟᱲᱤ ᱟᱠᱷᱲᱟ ᱯᱟᱦᱴᱟ ᱠᱷᱚᱱ ᱡᱚᱦᱟᱨ᱾ ᱡᱚᱦᱟᱨ᱾ ᱥᱟᱶᱛᱟ ᱨᱮᱭᱟᱜ ᱟᱹᱨᱩ ᱪᱤᱛᱟᱹᱨ ᱱᱚᱣᱟ ᱥᱟᱛᱟᱢ ᱵᱟᱵᱚᱛ ᱱᱚᱢᱨᱚ ᱪᱚᱨᱚᱱ ᱦᱟᱸᱥᱫᱟ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱪᱚᱱᱫᱨᱚ ᱢᱳᱦᱚᱱ ᱢᱟᱱᱰᱤ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱥᱩᱵᱷᱟᱥ ᱪᱚᱱᱫᱨᱚ ᱢᱟᱱᱰᱤ ᱟᱨ ᱥᱟᱶᱛᱮᱱ ᱠᱚᱣᱟᱜ ᱥᱮᱨᱮᱧ ᱥᱟᱶᱛᱮ ᱟᱸᱡᱚᱢᱚᱜᱼᱟ ᱰᱮᱝᱜᱩ ᱵᱟᱵᱚᱛ ᱰᱟᱠᱛᱟᱨ ᱥᱩᱠᱪᱟᱸᱫᱽ ᱦᱟᱸᱥᱫᱟ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱟᱞᱞᱟᱛᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱟᱠᱷᱲᱟ ᱨᱮᱭᱟᱜ ᱢᱩᱪᱟᱹᱫ ᱨᱮᱫᱚ ᱜᱩᱨᱩᱢᱩᱱᱤ ᱴᱩᱰᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱩᱨᱩᱢᱩᱱᱤ ᱴᱩᱰᱩ ᱟᱨ ᱥᱩᱢᱤᱛᱟ ᱴᱩᱰᱩ᱾ ᱱᱚᱣᱟ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾